ᱚᱠᱟᱴᱟᱜ ᱱᱚᱣᱟ ᱟᱹᱫᱤᱵᱟᱹᱥᱤ ᱠᱚᱞᱟ ᱫᱤᱵᱚᱥ ᱢᱟᱱᱟᱣᱮᱱ, ᱱᱚᱣᱟ ᱨᱮᱱ ᱥᱚᱦᱚᱫ ᱯᱟᱨᱟᱱᱤᱠ᱾ ᱛᱮᱦᱮᱧ ᱚᱠᱟ ᱠᱚᱞᱟ ᱫᱤᱵᱚᱥ ᱢᱟᱱᱟᱣᱮᱱ, ᱱᱚᱣᱟ ᱫᱚ ᱟᱵᱚ ᱵᱤᱥᱮᱥ ᱠᱟᱭᱛᱮ ᱟᱹᱫᱤᱵᱟᱹᱥᱤ ᱟᱨ ᱥᱟᱱᱛᱟᱲ ᱥᱚᱢᱟᱡᱽ ᱛᱟᱞᱟᱨᱮ ᱟᱹᱰᱤ ᱜᱮ ᱢᱤᱫᱴᱮᱱ ᱫᱚᱨᱠᱟᱨ ᱛᱟᱦᱮᱸ ᱠᱟᱱᱟ, ᱡᱮᱦᱮᱛᱩ ᱪᱟᱞᱟᱣᱮᱱ ᱫᱤᱱ ᱠᱚᱨᱮ ᱫᱚ ᱱᱤᱭᱟᱹ ᱥᱟᱞ ᱥᱮ ᱱᱤᱭᱟᱹ ᱥᱮᱨᱢᱟ ᱚᱠᱟ ᱞᱮᱠᱟ BTC ᱚᱧᱪᱚᱞ ᱨᱮ ᱵᱤᱵᱷᱤᱱᱱᱚ ᱡᱟᱭᱜᱟ ᱨᱮ ᱯᱟᱛᱟᱣ ᱠᱮᱫ, ᱚᱱᱠᱟ ᱫᱚ ᱪᱟᱞᱟᱣᱮᱱ ᱫᱤᱱ ᱠᱚᱨᱮ ᱫᱚ ᱩᱫᱽᱡᱟᱯᱚᱱ ᱵᱟᱝ ᱛᱟᱦᱮᱸ ᱠᱟᱱᱟ᱾ ᱢᱮᱱᱠᱷᱟᱱ ᱱᱤᱭᱟᱹ ᱫᱚ ᱟᱞᱮ ᱱᱚᱝᱠᱟ ᱢᱤᱫᱴᱮᱱ ᱞᱮ ᱯᱷᱤᱞ ᱠᱮᱫᱟ ᱵᱚᱞᱮ ᱥᱮ ᱡᱟᱹᱨᱩᱲ ᱜᱮ ᱱᱚᱣᱟ ᱥᱤᱥᱤᱨᱡᱟᱹᱣᱟᱜ ᱢᱤᱫᱴᱮᱱ ᱩᱫᱽᱜᱟᱹᱣᱱᱟ ᱠᱟᱱᱟ, ᱡᱟᱨ ᱠᱟᱨᱚᱱ ᱛᱮ ᱛᱮᱦᱮᱧ ᱟᱞᱮ ᱱᱚᱣᱟ ᱠᱩᱢᱟ ᱨᱤᱡᱟᱨᱵᱷ ᱥᱚᱛᱭᱚᱯᱩᱨ ᱚᱧᱪᱚᱞ ᱨᱮ ᱠᱩᱢᱟ ᱨᱤᱡᱟᱨᱵᱷ ᱵᱷᱤᱛᱨᱤ ᱨᱮ ᱛᱤᱱᱟᱹᱜ 50-60ᱴᱤ ᱟᱛᱳ ᱢᱮᱱᱟᱜ, ᱡᱚᱛᱚ ᱟᱛᱳ ᱨᱮᱱᱟᱜ ᱱᱤᱡᱮᱨ ᱱᱤᱡᱮᱨᱟᱜ ᱢᱤᱫᱴᱮᱱ ᱠᱚᱱᱴᱨᱤᱵᱤᱭᱩᱥᱚᱱ ᱥᱮᱫ ᱞᱮᱠᱟᱛᱮ ᱡᱟᱦᱟᱱ ᱱᱮᱛᱟ ᱯᱮᱛᱟ, ᱡᱟᱦᱟᱱ ᱢᱤᱫ ᱵᱟᱨ ᱞᱤᱰᱟᱨ ᱢᱚᱦᱟᱥᱚᱭ ᱠᱚᱴᱷᱮᱱ ᱡᱟᱦᱟᱱ ᱢᱟᱱᱮ ᱦᱟᱛ ᱡᱳᱲ ᱵᱟᱝ ᱠᱟᱛᱮ ᱟᱛᱳ ᱨᱮᱱᱟᱜ ᱜᱚᱲᱚ ᱜᱚᱯᱚᱲᱚ, ᱜᱚᱲᱚ ᱥᱚᱯᱚᱦᱚᱫ ᱥᱮᱫ ᱞᱮᱠᱟᱛᱮ ᱛᱮᱦᱮᱧᱟᱜ ᱱᱚᱣᱟ ᱯᱨᱳᱜᱨᱟᱢ ᱟᱹᱰᱤ ᱡᱟᱠ ᱡᱚᱢᱚᱠ ᱞᱮ ᱪᱟᱞᱟᱣ ᱵᱟᱱᱟᱣ ᱫᱟᱲᱮᱭᱟᱫᱟ᱾ ᱟᱨ ᱚᱱᱟ ᱤᱭᱟᱹᱛᱮ ᱵᱤᱥᱮᱥ ᱠᱟᱭᱛᱮ ᱛᱤᱱᱟᱹᱜ ᱫᱚ ᱠᱩᱢᱟ ᱨᱤᱡᱟᱨᱵᱷ ᱞᱟᱛᱟᱨ ᱨᱮ ᱟᱛᱳ ᱨᱮᱱ ᱢᱩᱠᱷᱤᱭᱟᱹ ᱢᱮᱱᱟᱜ ᱠᱚ, ᱨᱟᱭᱤᱥ ᱢᱮᱱᱟᱜ ᱠᱚ, ᱩᱱᱠᱩ ᱠᱚ ᱟᱞᱮ ᱱᱚᱣᱟ ᱟᱛᱟᱝ ᱫᱟᱨᱟᱢ ᱥᱮ ᱪᱟᱞᱟᱣ ᱵᱟᱱᱟᱣ ᱵᱟᱹᱭᱥᱤ ᱥᱮᱫ ᱠᱷᱚᱱ ᱥᱟᱨᱦᱟᱣ ᱡᱚᱦᱟᱨ ᱞᱮ ᱮᱢᱟ ᱠᱚᱣᱟ᱾ ᱤᱱᱟᱹ ᱥᱟᱶ ᱥᱚᱸᱜᱮ ᱛᱮ ᱛᱮᱦᱮᱧ ᱱᱚᱰᱮ ᱚᱠᱟ ᱢᱟᱹᱞᱤᱵᱟᱹᱛᱤ ᱡᱮᱨᱮᱫ ᱮᱱ 96 ᱟᱨ 98 ᱥᱟᱞ ᱨᱮ, ᱚᱠᱟ ᱫᱚ ᱟᱵᱚᱨᱮᱱ ᱟᱹᱫᱤᱵᱟᱹᱥᱤ ᱥᱟᱱᱛᱟᱞ ᱡᱟᱹᱛ ᱵᱷᱟᱹᱭ ᱠᱚ ᱢᱮᱪᱚᱜ ᱞᱚᱞᱚ ᱦᱟᱛᱟᱝ ᱴᱷᱮᱱ ᱠᱷᱚᱱ ᱠᱚ ᱜᱩᱲ ᱦᱚᱪᱚ ᱞᱮᱱ, ᱩᱱᱠᱩ ᱠᱚ ᱫᱤᱱᱟᱹᱥᱟᱹ ᱥᱮᱫ ᱞᱮᱠᱟᱛᱮ ᱱᱚᱰᱮ 12,000 ᱢᱟᱹᱞᱤᱵᱟᱹᱛᱤ ᱟᱞᱮ ᱞᱮ ᱡᱮᱨᱮᱫ ᱠᱮᱫᱟ ᱟᱨ ᱩᱱᱠᱩᱣᱟᱜ ᱧᱩᱛᱩᱢ ᱛᱮ ᱱᱚᱰᱮ ᱥᱚᱛᱚ ᱠᱳᱴᱤ ᱯᱨᱚᱱᱟᱢ ᱠᱮᱫᱟᱞᱮ᱾ ᱟᱨ ᱦᱟᱨᱟᱜ ᱠᱟᱱ ᱜᱤᱫᱽᱨᱟᱹ ᱠᱚ ᱟᱞᱮ ᱢᱤᱫᱴᱮᱱ ᱤᱛᱤᱦᱟᱥ ᱡᱮ ᱡᱤᱣᱮᱫ ᱫᱚᱦᱚᱭ ᱞᱟᱹᱜᱤᱫ ᱚᱱᱟ ᱢᱤᱫᱴᱮᱱ ᱢᱮᱥᱮᱡᱽ ᱞᱮ ᱮᱢᱚᱜ ᱠᱟᱱᱟ᱾ ᱟᱨ ᱫᱟᱨᱟᱭ ᱠᱟᱱ ᱥᱮᱨᱢᱟ ᱠᱚᱨᱮ ᱦᱚᱸ ᱱᱚᱣᱟ ᱠᱚ ᱯᱨᱳᱜᱨᱟᱢ ᱡᱮᱢᱚᱱ ᱡᱟᱹᱥᱛᱤ ᱠᱮ ᱡᱟᱹᱥᱛᱤ ᱟᱨᱦᱚᱸ ᱟᱵᱚᱣᱟᱜ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱛᱟᱞᱟᱨᱮ ᱩᱫᱽᱜᱟᱹᱣᱱᱟ ᱡᱮᱢᱚᱱ ᱵᱚᱱ ᱮᱢ ᱫᱟᱲᱮᱭᱟᱠᱚ, ᱟᱵᱚᱣᱟᱜ ᱤᱛᱤᱦᱟᱥ ᱡᱮᱢᱚᱱ ᱡᱤᱣᱮᱫ ᱫᱚᱦᱚ ᱫᱟᱲᱮᱭᱟᱜ, ᱱᱚᱝᱠᱟᱱᱟᱜ ᱦᱚᱸ ᱢᱤᱫ ᱵᱟᱨ ᱠᱟᱛᱷᱟ ᱛᱮᱦᱮᱧᱟᱜ ᱱᱚᱣᱟ ᱵᱟᱹᱭᱥᱤ ᱨᱮ ᱥᱮ ᱛᱮᱦᱮᱧᱟᱜ ᱢᱤᱴᱤᱝ ᱨᱮ ᱜᱟᱞᱢᱟᱨᱟᱣ ᱟᱵᱚᱨᱮᱱ ᱛᱤᱱᱟᱹᱜ ᱫᱚ ᱢᱟᱦᱟᱥᱚᱭ ᱠᱚ ᱛᱟᱦᱮᱸ ᱠᱟᱱ, ᱩᱱᱠᱩ ᱠᱚ ᱩᱫᱽᱜᱟᱹᱣᱱᱟ ᱠᱟᱛᱷᱟ ᱠᱚ ᱮᱢᱚᱜᱼᱟ᱾ ᱫᱚ 96 ᱨᱮ ᱠᱚ ᱜᱩᱨ ᱪᱟᱞᱟᱣᱮᱱ ᱟᱵᱚᱨᱮᱱ ᱡᱟᱹᱛ ᱵᱚᱭᱦᱟ, ᱛᱚ ᱩᱱᱠᱩ ᱜᱷᱟᱨᱚᱸᱡᱽ ᱨᱮ ᱠᱷᱚᱛᱤᱯᱩᱨᱚᱱ ᱧᱟᱢ ᱠᱟᱜᱼᱟ ᱥᱮ ᱵᱟᱠᱚ ᱧᱟᱢ ᱠᱟᱜᱼᱟ? ᱱᱚᱣᱟ ᱨᱮ ᱟᱢ ᱪᱮᱫ ᱨᱚᱲ ᱥᱟᱱᱟᱭᱮᱫ ᱢᱮᱭᱟ? ᱵᱷᱟᱵᱽᱱᱟ ᱨᱮᱭᱟᱜ ᱠᱟᱛᱷᱟ, ᱛᱮᱦᱮᱧ ᱚᱠᱟᱴᱟᱜ ᱫᱚ ᱪᱟᱞᱟᱣᱮᱱ 96 ᱟᱨ 98 ᱨᱮ ᱚᱠᱟ ᱠᱚ ᱜᱷᱟᱨᱚᱸᱡᱽ ᱨᱮᱱ ᱦᱚᱲ ᱠᱚ ᱜᱩᱨ ᱪᱟᱞᱟᱣ ᱞᱮᱱ, ᱟᱨ ᱥᱮ ᱚᱱᱟ ᱫᱩᱨᱞᱟᱹᱭ ᱨᱮ ᱛᱤᱱᱟᱹᱜ ᱫᱚ ᱟᱹᱫᱤᱵᱟᱹᱥᱤ ᱟᱨ ᱥᱟᱱᱛᱟᱲ ᱥᱚᱢᱟᱡᱽ ᱨᱮᱱ ᱦᱚᱲᱟᱜ ᱚᱠᱟ ᱫᱚ ᱜᱷᱟᱨᱚᱸᱡᱽ ᱫᱩᱣᱟᱹᱨ ᱠᱚ ᱫᱷᱚᱝᱥᱚ ᱪᱟᱵᱟ ᱞᱮᱱ, ᱠᱷᱚᱛᱤ ᱞᱮᱱ, ᱚᱱᱟ ᱠᱷᱚᱛᱤ ᱯᱩᱨᱚᱱ ᱛᱮᱦᱮᱧ ᱫᱷᱟᱹᱨᱤᱡ ᱛᱮ ᱥᱚᱨᱠᱟᱨ ᱱᱤᱛ ᱫᱷᱟᱹᱨᱤᱡ ᱵᱟᱭ ᱮᱢ ᱠᱟᱱᱟ᱾ ᱟᱨ ᱚᱱᱟ ᱡᱚᱛᱚ ᱦᱚᱲ ᱜᱮ, ᱡᱚᱛᱚ ᱯᱟᱵᱽᱞᱤᱠᱟᱜ ᱢᱤᱫᱴᱮᱱ ᱠᱷᱚᱵ ᱢᱮᱱᱟᱜ ᱛᱟᱠᱚᱣᱟ, ᱵᱚᱞᱮ ᱥᱚᱨᱠᱟᱨ ᱪᱮᱫᱟᱜ ᱱᱚᱝᱠᱟᱱᱟᱜ ᱡᱟᱣᱜᱮ ᱢᱤᱫᱴᱮᱱ ᱯᱨᱚᱛᱟᱨᱚᱱᱟ, ᱢᱤᱫᱴᱮᱱ ᱮᱲᱮ ᱟᱹᱜᱩᱭᱮᱫ ᱠᱚᱣᱟ᱾ ᱱᱩᱠᱩ ᱢᱤᱫᱴᱮᱱ ᱞᱤᱪᱟᱹᱲ ᱩᱛᱟᱹᱨ ᱡᱟᱹᱛ ᱠᱟᱱᱟ ᱠᱚ ᱱᱚᱣᱟ ᱫᱤᱥᱚᱢ ᱨᱮᱱ, ᱢᱟᱱᱮ ᱟᱹᱫᱤᱵᱟᱹᱥᱤ ᱟᱨ ᱥᱟᱱᱛᱟᱲ ᱡᱟᱹᱛ ᱫᱚ᱾ ᱢᱮᱱᱠᱷᱟᱱ ᱠᱤᱪᱷᱩ ᱨᱤᱦᱮᱵᱤᱞᱤᱴᱮᱥᱚᱱ ᱞᱟᱹᱜᱤᱫ ᱯᱚᱭᱥᱟ ᱥᱮ ᱪᱮᱫ ᱪᱚᱝ ᱛᱮ ᱥᱚᱨᱠᱟᱨ ᱥᱮᱫ ᱠᱷᱚᱱ ᱢᱤᱫᱴᱮᱱ ᱯᱩᱸᱡᱤ ᱢᱮᱱᱟᱜ, ᱚᱱᱟ ᱮᱢᱚᱜ ᱞᱟᱹᱜᱤᱫ ᱦᱚᱸ ᱛᱮᱦᱮᱧ ᱫᱷᱟᱹᱨᱤᱡ ᱪᱮᱫᱟᱜ ᱟᱜᱽᱨᱚᱦᱚ ᱵᱟᱭ ᱦᱟᱛᱟᱣ ᱮᱫᱟ? ᱱᱚᱣᱟ ᱜᱮ ᱢᱤᱫᱴᱮᱱ ᱵᱷᱟᱵᱽᱱᱟ ᱟᱞᱮ ᱞᱮ ᱵᱩᱡᱷᱟᱹᱣ ᱠᱮᱫᱟ᱾ ᱟᱨ ᱛᱮᱦᱮᱧᱟᱜ ᱱᱚᱣᱟ ᱜᱟᱯᱟᱞᱢᱟᱨᱟᱣ ᱥᱮᱫ ᱞᱮᱠᱟᱛᱮ ᱚᱱᱟ ᱪᱮᱛᱟᱱ ᱨᱮ ᱜᱟᱞᱚᱪ ᱦᱩᱭᱱᱟ᱾ ᱟᱨ ᱟᱞᱮ ᱥᱮᱫ ᱠᱷᱚᱱ ᱥᱚᱨᱠᱟᱨ ᱴᱷᱮᱱ ᱱᱤᱭᱟᱹ ᱜᱮ ᱟᱞᱮ ᱟᱨᱫᱟᱥ ᱞᱮ ᱫᱚᱦᱚᱭᱟ, ᱡᱮᱢᱚᱱ ᱠᱚᱢ ᱥᱚᱢᱚᱭ ᱵᱷᱤᱛᱨᱤ ᱨᱮ, ᱢᱮᱛᱟᱜ ᱢᱮ ᱚᱠᱟᱴᱟᱜ ᱫᱚ ᱫᱟᱨᱟᱭ ᱠᱟᱱ OBC election 2025 ᱨᱮᱱᱟᱜ ᱥᱮᱯᱴᱮᱢᱵᱚᱨ ᱪᱟᱸᱫᱳ ᱨᱮ ᱦᱩᱭᱩᱜᱼᱟ ᱢᱮᱱᱛᱮ ᱟᱞᱮ ᱞᱮ ᱯᱮᱯᱟᱨ ᱢᱤᱰᱤᱭᱟ ᱠᱚᱨᱮ ᱞᱮ ᱵᱟᱰᱟᱭ ᱠᱟᱱᱟ᱾ ᱟᱨᱫᱟᱥ ᱞᱮ ᱫᱚᱦᱚᱭᱮᱫᱟ ᱡᱮᱢᱚᱱ ᱱᱚᱣᱟ BTC election ᱞᱟᱦᱟ ᱞᱟᱦᱟ ᱛᱮᱜᱮ ᱡᱮᱢᱚᱱ ᱚᱠᱟᱴᱟᱜ ᱠᱷᱚᱛᱤ ᱯᱩᱨᱚᱱ ᱮᱢᱚᱜ ᱡᱟᱹᱨᱩᱲ ᱯᱟᱵᱽᱞᱤᱠ, ᱜᱚᱵᱷᱢᱮᱱᱴ ᱡᱮᱢᱚᱱ ᱱᱚᱣᱟ ᱮᱢᱟ ᱠᱚ, ᱟᱨ ᱵᱟᱠᱷᱟᱡ ᱫᱚ ᱱᱚᱣᱟ ᱨᱮᱱᱟᱜ ᱢᱤᱫᱴᱮᱱ ᱟᱹᱰᱤ ᱢᱟᱨᱟᱝ ᱯᱨᱚᱛᱟᱨᱚᱱᱟ ᱩᱱᱤ ᱥᱚᱱᱢᱩᱠᱷᱤᱱ ᱡᱟᱹᱨᱩᱲ ᱛᱟᱭᱟ ᱢᱮᱱᱛᱮ ᱟᱞᱮ ᱥᱮᱫ ᱠᱷᱚᱱ ᱢᱤᱫᱴᱮᱱ ᱫᱟᱹᱵᱤ ᱛᱟᱦᱮᱱ ᱠᱟᱱᱟ᱾ ᱟᱨ ᱤᱧᱟᱹᱜ ᱧᱩᱛᱩᱢ ᱦᱩᱭᱩᱜ ᱠᱟᱱᱟ ᱥᱚᱧᱡᱚᱭ ᱠᱩᱢᱟᱨ ᱢᱩᱨᱢᱩ᱾ ᱟᱨ ᱱᱚᱣᱟ ᱛᱮᱦᱮᱧ ᱫᱩᱨᱞᱟᱹᱭ ᱢᱟᱦᱟ, ᱚᱠᱟ ᱫᱚ ᱥᱚᱛᱛᱚᱯᱩᱨ ᱜᱚᱥᱟᱭᱜᱟᱸᱣ, ᱠᱳᱠᱨᱟᱡᱷᱟᱨ ᱡᱤᱞᱟ ᱨᱮ ᱦᱩᱭᱮᱱ, ᱱᱚᱣᱟ ᱨᱮᱱ ᱪᱟᱞᱟᱣ ᱵᱚᱱᱟ ᱠᱚᱢᱤᱴᱤ ᱨᱮᱱ ᱯᱨᱮᱥᱤᱰᱮᱱᱴ᱾